ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱪᱩᱱᱤ ᱠᱚᱴᱟᱞ ᱩᱭᱦᱟᱹᱨ ᱟᱨ ᱩᱱᱤ ᱧᱩᱛᱩᱢ ᱢᱟᱹᱱ ᱪᱟᱞ ᱟᱠᱷᱲᱟ ᱥᱟᱯᱲᱟᱣ ᱞᱮᱱᱟ ᱯᱚᱥᱪᱤᱢ ᱢᱮᱫᱽᱱᱤᱯᱩᱨ ᱦᱚᱱᱚᱛ ᱯᱟᱛᱷᱚᱨ ᱠᱩᱢᱠᱩᱢᱤ ᱨᱮ᱾ ᱥᱟᱱᱛᱟᱲᱤ ᱚᱱᱚᱞᱤᱭᱟᱹ ᱦᱮᱞᱢᱮᱞ ᱨᱮ ᱚᱱᱚᱞᱤᱭᱟᱹ ᱯᱟᱦᱴᱟ ᱠᱷᱚᱱ ᱥᱟᱨᱦᱟᱣ ᱠᱚ ᱪᱟᱞ ᱟᱫᱮᱭᱟ ᱵᱷᱳᱡᱽᱨᱟᱭ ᱦᱮᱢᱵᱽᱨᱚᱢ᱾ ᱦᱚᱞᱟ ᱢᱮᱱᱫᱚ 16 ᱟᱜᱚᱥᱴ 2022 ᱦᱤᱞᱚᱜ ᱥᱮᱛᱟᱜ 11 ᱴᱟᱲᱟᱝ ᱚᱠᱛᱚ ᱞᱚᱫᱷᱟᱥᱚᱵᱚᱨ ᱥᱟᱶᱛᱟ ᱨᱤᱱᱤᱡ ᱢᱟᱱᱚᱛᱤᱭᱟᱹ ᱠᱩᱲᱤ ᱦᱚᱯᱚᱱ ᱯᱟᱹᱦᱤᱞ ᱜᱨᱮᱡᱩᱭᱮᱴ ᱞᱚᱫᱷᱟᱥᱚᱵᱚᱨ ᱥᱟᱶᱛᱟ ᱨᱤᱱᱤᱡ ᱢᱮᱫ ᱨᱤᱱᱤᱡ ᱢᱚᱱᱤ, ᱨᱟᱥᱴᱨᱚᱯᱚᱛᱤ ᱟᱨ ᱯᱨᱚᱫᱷᱟᱱ ᱢᱚᱱᱛᱨᱤ ᱥᱤᱨᱯᱟᱹ ᱦᱟᱢᱮᱴᱤᱡ ᱪᱩᱱᱤ ᱠᱚᱴᱟᱞᱟᱜ ᱜᱩᱨ ᱢᱟᱦᱟ ᱨᱮ ᱩᱱᱤ ᱩᱭᱦᱟᱹᱨ ᱟᱠᱷᱲᱟ ᱟᱨ ᱪᱩᱱᱤ ᱠᱚᱴᱟᱞ ᱧᱩᱛᱩᱢ ᱢᱟᱹᱱ ᱪᱟᱯᱟᱞ ᱟᱠᱷᱲᱟ ᱥᱟᱯᱲᱟᱣ ᱞᱮᱱᱟ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱨᱮᱱᱟᱜ ᱞᱚᱫᱷᱟ ᱠᱚᱢᱭᱩᱱᱤᱴᱤ ᱦᱚᱞ ᱯᱟᱛᱷᱚᱨ ᱠᱩᱢᱠᱩᱢᱤ ᱨᱮ ᱪᱩᱱᱤ ᱠᱚᱴᱟᱞ ᱪᱮᱨᱤᱴᱮᱵᱚᱞ ᱴᱨᱟᱥᱴᱟᱜ ᱥᱟᱹᱦᱤᱡᱩᱦᱤ ᱛᱮ᱾ ᱞᱟᱹᱭ ᱛᱚᱨᱟ ᱞᱮᱠ ᱠᱟᱱᱟ, ᱪᱩᱱᱤ ᱠᱚᱴᱟᱞ ᱫᱚ ᱡᱟᱦᱟᱸ ᱤᱭᱩᱱᱤᱵᱷᱟᱨᱥᱤᱴᱤ ᱨᱮᱭ ᱚᱞᱚᱜ ᱯᱟᱲᱦᱟᱜ ᱠᱟᱱ ᱛᱟᱦᱮᱸᱫ, ᱚᱸᱰᱮ ᱟᱡ ᱪᱮᱛᱟᱱ ᱡᱟᱹᱛ ᱵᱤᱪᱟᱹᱨ ᱱᱟᱦᱟᱨ, ᱢᱮᱱᱴᱟᱞᱤ ᱴᱚᱨᱪᱟᱨ, ᱞᱟᱛᱟᱨ ᱢᱮᱫ ᱛᱮ ᱧᱮᱞ ᱟᱨ ᱚᱞᱚᱜ ᱯᱟᱲᱦᱟᱜ ᱨᱮ ᱜᱚᱲᱚ ᱥᱚᱯᱚᱦᱚᱫ ᱵᱟᱝ ᱧᱟᱢ ᱠᱷᱟᱹᱛᱤᱨ ᱩᱱᱤ ᱫᱚ ᱛᱮᱦᱮᱧ ᱞᱮᱠᱟᱱ ᱫᱤᱱ ᱨᱮ ᱡᱤᱣᱤᱭ ᱮᱢ ᱞᱮᱫᱼᱟ᱾ ᱪᱩᱱᱤ ᱠᱚᱴᱟᱞ ᱩᱭᱦᱟᱹᱨ ᱞᱟᱥᱟᱲᱦᱮᱫ ᱛᱮ ᱚᱱᱟ ᱟᱠᱷᱲᱟ ᱨᱮᱠᱚ ᱥᱮᱴᱮᱨ ᱞᱮᱱ ᱢᱤᱛ ᱜᱚᱢᱠᱮ ᱥᱟᱶᱛᱮ Tribal Advisor Council invited member Doctor Shiv Shankar ᱜᱚᱢᱠᱮ ᱪᱮᱫ ᱠᱚᱭ ᱢᱮᱱ ᱠᱮᱫᱼᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱯᱟᱛᱷᱚᱨ ᱠᱩᱢᱠᱩᱢᱤ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ এই মহতী সভায় মঞ্চে উপবিষ্ট সম্মানীয় গুণীজন এবং আমার সামনে যারা এই এলাকারই মা বোনেরা উপস্থিত আছেন, সবাইকে অভিনন্দন জানিয়ে সংক্ষেপে দু একটা কথা বলি। চুনি কোটাল, চুনি কোটাল আমাদের কাছে একটা বড় একটা কিছু ব্যাপার ছিল একটা সময়। আমি যখন মেদিনীপুর কলেজে পড়ি, সেই সময় হঠাৎ করে সারা মেদিনীপুর একদিন উত্তাল হয়ে ওঠে। চুনি কোটাল তখন ইউনিভার্সিটির ছাত্র। তো চুনি কোটাল আমাদের মা বোনদের কাছে, এই প্রত্যন্ত এলাকার স্কুল পড়ুয়া বোনদের কাছে একটা প্রতীক। একটা প্রেরণা, আগামী দিনে চলার পথে একটা শক্তি। তাই চুনি কোটালের তার সেই আত্মত্যাগ, তার চারিত্রিক দৃঢ়তা এবং লড়াই করার সেই অদম্য সাহসিকতা, এই সাধুবাদ জানাই এবং সেগুলোই ᱦᱩᱭ ᱞᱮᱱ ᱛᱟᱢ ᱥᱮᱴᱮᱨ ᱞᱮᱱ ᱛᱟᱵᱚᱱᱟ᱾ ᱦᱮᱸ, ᱛᱮᱦᱮᱧ ᱫᱚ ᱪᱩᱱᱤ ᱠᱚᱴᱟᱞ ᱡᱟᱦᱟᱸ ᱴᱨᱟᱥᱴ ᱠᱟᱱᱟ, ᱦᱮᱸ᱾ ᱚᱱᱟ ᱯᱟᱦᱴᱟ ᱠᱷᱚᱱ ᱱᱮᱣᱛᱟ ᱛᱟᱦᱮᱸ ᱞᱮᱱᱟ, ᱦᱮᱸ᱾ ᱡᱮ ᱛᱮᱦᱮᱧ ᱫᱤᱱ ᱨᱮᱜᱮ ᱪᱩᱱᱤ ᱠᱚᱴᱟᱞ, ᱡᱟᱦᱟᱸᱭ ᱫᱚ ᱞᱚᱫᱷᱟ ᱥᱚᱵᱚᱨ ᱨᱤᱱᱤᱡ ᱢᱤᱫ ᱢᱟᱱᱚᱛᱤᱭᱟᱹ ᱠᱩᱲᱤ ᱦᱚᱯᱚᱱᱮ ᱛᱟᱦᱮᱸ ᱞᱮᱱᱟ, ᱡᱟᱦᱟᱸᱭ ᱯᱩᱭᱞᱩ ᱞᱚᱫᱷᱟ ᱠᱚᱢᱤᱭᱩᱱᱤᱴᱤ ᱠᱷᱚᱱ ᱟᱡ ᱡᱟᱦᱟᱸ ᱫᱚ ᱜᱨᱟᱡᱩᱭᱮᱥᱚᱱ ᱞᱮᱱ ᱛᱟᱦᱮᱸᱱᱟᱭ᱾ ᱦᱮᱸ᱾ ᱟᱫᱚ ᱩᱱᱤ ᱛᱮᱦᱮᱧᱟᱜ ᱫᱤᱱ ᱨᱮᱜᱮ ᱵᱚᱸᱜᱟ ᱛᱟᱞᱟ ᱞᱮᱱᱟᱭ᱾ ᱦᱮᱸ᱾ ᱟᱫᱚ ᱚᱱᱟ ᱨᱮᱱᱟᱜ ᱜᱮ ᱯᱨᱳᱜᱨᱟᱢ ᱜᱮ ᱛᱮᱦᱮᱧ ᱱᱚᱣᱟ ᱪᱩᱱᱤ ᱠᱚᱴᱟᱞ ᱴᱨᱟᱥᱴ ᱯᱟᱦᱴᱟ ᱠᱷᱚᱱ ᱜᱮ ᱱᱚᱰᱮ ᱚᱨᱜᱟᱱᱟᱭᱤᱡᱽ ᱛᱟᱦᱮᱸ ᱞᱮᱱᱟ, ᱚᱱᱟ ᱯᱨᱳᱜᱨᱟᱢ ᱨᱮᱜᱮᱧ ᱥᱮᱴᱮᱨ ᱞᱮᱱᱟ᱾ ᱟᱵᱚ ᱵᱚᱱ ᱵᱟᱰᱟᱭ ᱜᱮᱭᱟ ᱯᱟᱞᱮᱱ ᱡᱮ ᱪᱩᱱᱤ ᱠᱚᱴᱟᱞ ᱡᱟᱦᱟᱸᱭ ᱫᱚ ᱡᱟᱦᱟᱸ ᱤᱭᱩᱱᱤᱵᱷᱟᱨᱥᱤᱴᱤ ᱨᱮ ᱚᱞᱚᱜ ᱛᱟᱦᱮᱱᱟᱭ, ᱚᱸᱰᱮ ᱟᱡ ᱪᱮᱛᱟᱱ ᱡᱟᱹᱛᱤ ᱵᱳᱭᱥᱚᱢᱢᱚᱢᱩᱞᱚᱠ ᱡᱟᱦᱟᱸ ᱵᱮᱵᱷᱟᱨ, ᱡᱟᱹᱛᱤᱭᱟᱹᱨᱤ ᱡᱟᱦᱟᱸ ᱵᱮᱵᱷᱟᱨᱴᱟ ᱦᱩᱭ ᱞᱮᱱᱟ, ᱞᱟᱛᱟᱨ ᱢᱮᱫ ᱛᱮ ᱧᱮᱞ ᱨᱮᱱᱟᱜ, ᱟᱡᱟᱜ ᱚᱞᱚᱜ ᱯᱟᱲᱦᱟᱣ ᱨᱮ ᱜᱚᱲᱚ ᱥᱚᱯᱚᱦᱚᱫ ᱵᱟᱝ ᱮᱢ, ᱱᱚᱝᱠᱟᱛᱮ ᱢᱮᱱᱴᱟᱞᱤ ᱴᱚᱨᱪᱟᱨ ᱠᱟᱛᱮ ᱩᱱᱤ ᱟᱡᱟᱜ ᱡᱤᱣᱤ ᱟᱡ ᱮ ᱮᱢ ᱞᱮᱫᱟ᱾ ᱡᱮ ᱚᱱᱟ ᱠᱷᱟᱹᱛᱤᱨ ᱜᱮ ᱛᱮᱦᱮᱧᱟᱜ ᱫᱤᱱ ᱨᱮᱫᱚ ᱡᱮ ᱡᱟᱹᱛᱤ ᱵᱳᱭᱥᱚᱢᱢᱚ ᱵᱤᱨᱳᱫᱷ ᱢᱤᱫᱴᱟᱝ ᱥᱚᱯᱚᱛ, ᱡᱮ ᱱᱚᱝᱠᱟ ᱜᱮ ᱥᱩᱫᱷᱩ ᱪᱩᱱᱤ ᱠᱚᱴᱟᱞ ᱫᱚ ᱵᱟᱝᱟ, ᱮᱴᱟᱜ ᱡᱟᱦᱟᱸ ᱠᱚᱨᱮ ᱪᱮᱛᱟᱱ ᱪᱮᱛᱟᱱ ᱞᱟᱯᱷᱟᱝ ᱨᱮ ᱟᱵᱚᱨᱮᱱ ᱟᱹᱫᱤᱵᱟᱹᱥᱤ ᱦᱚᱲ, ᱫᱚᱞᱤᱛ ᱦᱚᱲ ᱠᱚᱠᱚ ᱚᱞᱚᱜ ᱵᱟᱲᱟᱜ ᱠᱟᱱᱟ, ᱩᱱᱠᱩ ᱪᱮᱛᱟᱱ ᱨᱮ ᱱᱚᱝᱠᱟ ᱜᱮ ᱢᱮᱱᱴᱟᱞᱤ ᱴᱚᱨᱪᱟᱨ ᱠᱚ ᱦᱩᱭᱩᱜ ᱠᱟᱱᱟ ᱫᱤᱱᱟᱹᱢ ᱜᱮ᱾ ᱟᱸᱡᱚᱢ ᱟᱠᱟᱫ ᱜᱮᱭᱟ ᱵᱚᱱ ᱨᱳᱢᱤᱛ ᱵᱷᱮᱢᱩᱞᱟ, ᱡᱟᱦᱟᱸᱭ ᱫᱚ ᱢᱟᱫᱽᱨᱟᱡᱽ IIT ᱨᱮ ᱟᱡᱟᱜ ᱡᱤᱣᱤ ᱮᱢ ᱞᱮᱫᱟ, ᱟᱡ ᱪᱮᱛᱟᱱ ᱨᱮ ᱢᱮᱱᱴᱟᱞᱤ ᱴᱚᱨᱪᱟᱨ ᱠᱷᱟᱹᱛᱤᱨ᱾ ᱟᱪᱪᱷᱟ ᱜᱚᱢᱠᱮ, ᱛᱮᱦᱮᱧ ᱛᱟᱦᱚᱞᱮ ᱱᱤᱛᱚᱜ ᱦᱚᱸ ᱠᱤ ᱱᱚᱝᱠᱟ ᱴᱚᱨᱪᱟᱨ ᱦᱩᱭᱩᱜ ᱠᱟᱱ ᱜᱮᱭᱟ? ᱦᱮᱸ, ᱦᱮᱸ, ᱱᱚᱣᱟ ᱴᱚᱨᱪᱟᱨ ᱫᱚ ᱱᱮᱛᱟᱨ ᱦᱚᱸ ᱪᱟᱞᱟᱜ ᱠᱟᱱ ᱜᱮᱭᱟ᱾ ᱛᱚ ᱱᱚᱣᱟ ᱵᱤᱨᱩᱫᱽ ᱫᱚ ᱟᱵᱚ ᱡᱷᱚᱛᱚ ᱦᱚᱲ ᱛᱟᱞᱟ ᱨᱮᱜᱮ ᱡᱮ ᱦᱚᱠ ᱦᱤᱛ ᱨᱮᱱᱟᱜ ᱡᱟᱦᱟᱸ ᱫᱟᱲᱮ ᱠᱟᱱ ᱛᱟᱵᱚᱱᱟ, ᱥᱚᱝᱵᱤᱫᱷᱟᱱ ᱨᱮᱱᱟᱜ ᱡᱟᱦᱟᱸ ᱫᱟᱲᱮ᱾ ᱠᱚᱞᱮᱡᱽ ᱨᱮ ᱯᱟᱯᱤᱭᱟ ᱢᱟᱱᱰᱤ, ᱩᱱᱤ ᱪᱮᱛᱟᱱ ᱱᱚᱝᱠᱟ ᱱᱟᱦᱟᱪᱟᱨ ᱦᱮᱸ, ᱦᱮᱸ, ᱱᱚᱝᱠᱟ ᱡᱟᱹᱛᱤ ᱵᱳᱭᱥᱚᱢᱢᱚᱢᱩᱞᱚᱠ ᱟᱪᱚᱨᱚᱱ ᱦᱩᱭ ᱞᱮᱱᱟ ᱮᱵᱚᱝ ᱚᱱᱟ ᱫᱚ ᱞᱟᱥᱴᱮ ᱟᱵᱚᱨᱮᱱ ᱡᱟᱦᱟᱸᱭ ᱚᱨᱜᱟᱱᱟᱭᱡᱮᱥᱚᱱ ᱮᱵᱚᱝ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱᱟᱜ ᱜᱚᱲᱚ ᱛᱟᱞᱟᱛᱮ ᱛᱮᱦᱮᱧ ᱚᱱᱟ ᱡᱟᱦᱟᱸ ᱰᱤᱯᱟᱨᱴᱢᱮᱱᱴ ᱨᱮ ᱡᱟᱦᱟᱸᱭ HOD ᱛᱟᱦᱮᱸ ᱞᱮᱱᱟᱭ, ᱩᱱᱤ ᱫᱚ ᱚᱸᱰᱮ ᱠᱷᱚᱱ ᱠᱚ ᱥᱟᱥᱯᱮᱱᱰ ᱟᱠᱟᱫᱮᱭᱟ ᱮᱵᱚᱝ ᱩᱱᱤ ᱵᱤᱨᱩᱫᱽ ᱨᱮ SC ST ᱮᱴᱨᱚᱥᱤᱴᱤ ᱮᱠᱴ ᱚᱱᱩᱥᱟᱨ ᱛᱮ ᱢᱟᱢᱞᱟ ᱦᱚᱸ ᱪᱟᱞᱟᱣ ᱟᱠᱟᱱᱟ᱾ ᱟᱞᱮ ᱞᱮ ᱵᱟᱲᱟᱭᱟ, ᱟᱢ ᱫᱚ ᱢᱤᱫᱴᱮᱱ ᱯᱚᱪᱷᱤᱢ ᱵᱟᱝᱞᱟ ᱥᱚᱨᱠᱟᱨ ᱢᱤᱫᱴᱮᱱ ᱟᱹᱫᱤᱵᱟᱹᱥᱤ ᱩᱱᱱᱚᱭᱚᱱ ᱱᱚᱝᱠᱟ ᱢᱤᱫᱴᱮᱱ ᱠᱚᱢᱤᱴᱤ ᱨᱮ ᱢᱮᱱᱟᱜ, ᱚᱱᱟ ᱪᱮᱫ ᱠᱚᱢᱤᱴᱤ ᱨᱮ ᱢᱮᱱᱟᱜ ᱢᱮ ᱛᱟᱵᱚᱱᱟ ᱟᱢ ᱫᱚ? ᱚᱱᱟ ᱫᱚ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱟᱨ ᱥᱟᱶ ᱥᱟᱶᱛᱮ ᱴᱨᱟᱭᱵᱮᱞ ᱮᱰᱵᱟᱭᱡᱟᱨᱤ ᱠᱟᱣᱩᱱᱥᱤᱞ ᱡᱟᱦᱟᱸ ᱢᱮᱱᱟᱜᱼᱟ, ᱚᱱᱟ ᱨᱤᱱᱤᱡ ᱢᱮᱢᱵᱟᱨ ᱦᱚᱸ ᱠᱟᱹᱱᱟᱹᱧ᱾ ᱯᱷᱳᱠ ᱠᱟᱞᱪᱟᱨ, ᱴᱨᱟᱭᱵᱮᱞ ᱠᱟᱞᱪᱟᱨ, ᱚᱱᱟ ᱨᱤᱱᱤᱡ ᱢᱮᱢᱵᱟᱨ ᱠᱟᱹᱱᱟᱹᱧ᱾ ᱥᱟᱶ ᱥᱟᱶᱛᱮ the West Bengal Adivasi Development and Cultural Board, ᱚᱱᱟ ᱨᱤᱱᱤᱡ ᱢᱮᱢᱵᱟᱨ ᱠᱟᱹᱱᱟᱹᱧ᱾ ᱟᱪᱪᱷᱟ, ᱚᱱᱟ ᱯᱟᱦᱴᱟ ᱠᱷᱚᱱ ᱟᱹᱫᱤᱵᱟᱹᱥᱤ ᱠᱚ ᱞᱟᱹᱜᱤᱫ, ᱦᱮᱸ, ᱥᱮ ᱡᱟᱦᱟᱸ ᱛᱟᱭᱚᱢ ᱜᱟᱛᱟᱠ ᱦᱚᱲ ᱞᱟᱹᱜᱤᱫ, ᱩᱱᱠᱩ ᱞᱟᱹᱜᱤᱫ ᱪᱮᱫ ᱠᱚ ᱠᱟᱹᱢᱤ ᱦᱩᱭᱩᱜ ᱠᱟᱱᱟ? ᱯᱚᱪᱷᱤᱢ ᱵᱟᱝᱞᱟ ᱨᱮ ᱡᱟᱦᱟᱸ ᱩᱱᱱᱚᱭᱚᱱ ᱯᱚᱨᱤᱥᱚᱫᱽ ᱯᱟᱦᱴᱟ ᱠᱷᱚᱱ ᱫᱚ ᱟᱭᱢᱟ ᱡᱟᱭᱜᱟ ᱨᱮᱜᱮ ᱡᱟᱦᱟᱸ ᱱᱤᱭᱟᱹ ᱫᱷᱟᱣ ᱡᱟᱦᱟᱸ ᱠᱟᱹᱢᱤ ᱦᱚᱨᱟ ᱠᱚ ᱥᱟᱵ ᱞᱮᱫᱟ, ᱡᱮ ᱚᱱᱟ ᱫᱚ ᱱᱚᱝᱠᱟ ᱛᱟᱦᱮᱸ ᱞᱮᱱᱟ, ᱤᱧᱟᱹᱜ ᱢᱟᱲᱟᱝ ᱵᱳᱨᱰ ᱨᱮ ᱡᱟᱦᱟᱸᱭ ᱫᱚ ᱛᱤᱨᱠᱤ ᱛᱟᱦᱮᱸ ᱞᱮᱱᱟ, ᱵᱤᱨᱥᱟ ᱛᱤᱨᱠᱮ, ᱛᱚ ᱩᱱᱤ ᱯᱟᱦᱴᱟ ᱠᱷᱚᱱᱟᱜ ᱡᱟᱦᱟᱸ ᱠᱟᱹᱢᱤ ᱦᱚᱨᱟ ᱠᱚ ᱦᱩᱭ ᱠᱟᱱᱟ, ᱚᱱᱟ ᱫᱚ ᱱᱚᱝᱠᱟ ᱡᱮ ᱴᱨᱟᱭᱵᱮᱞ ᱠᱚᱢᱤᱭᱩᱱᱤᱴᱤ ᱠᱚ ᱞᱟᱜᱟᱫ ᱚᱲᱟᱜ ᱫᱩᱣᱟᱹᱨ ᱡᱮᱢᱚᱱ ᱛᱮᱭᱟᱨ ᱟᱠᱟᱱᱟ, ᱛᱮᱢᱱᱤ ᱠᱚᱢᱤᱭᱩᱱᱤᱴᱤ ᱦᱚᱞ ᱠᱚ ᱛᱮᱭᱟᱨᱚᱜ ᱠᱟᱱᱟ, ᱥᱟᱶ ᱥᱟᱶᱛᱮ ᱟᱵᱚ ᱟᱹᱫᱤᱵᱟᱹᱥᱤ ᱨᱤᱱ ᱡᱟᱦᱟᱸ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱩᱱᱠᱩ ᱞᱟᱜᱟᱫ ᱠᱟᱹᱴᱤᱡ ᱠᱟᱹᱴᱤᱡ ᱥᱠᱚᱞᱟᱨᱥᱤᱯ, ᱠᱤᱪᱷᱩ ᱜᱚᱲᱚ᱾ ᱟᱞᱮ ᱞᱮ ᱧᱮᱞᱟ ᱥᱚᱨᱠᱟᱨ ᱯᱟᱦᱴᱟ ᱠᱷᱚᱱ ᱡᱟᱦᱟᱸ ᱥᱟᱱᱛᱟᱲᱤ ᱥᱟᱶᱦᱮᱫ ᱠᱚ ᱪᱟᱨᱪᱟ ᱨᱮᱱᱟᱜ ᱯᱟᱱᱛᱷᱟ ᱛᱟᱦᱮᱸ ᱞᱮᱱᱟ, ᱱᱤᱛᱚᱜ ᱚᱱᱟ ᱠᱚ ᱮᱠᱟᱞ ᱵᱚᱱᱫᱚ ᱟᱠᱟᱱᱟ᱾ ᱱᱚᱣᱟ ᱤᱫᱤ ᱠᱟᱛᱮ ᱪᱮᱫ ᱮᱢ ᱞᱟᱹᱭ ᱛᱟᱵᱚᱱᱟ? ᱱᱚᱣᱟ ᱱᱤᱭᱟᱹ ᱫᱚ ᱡᱟᱦᱟᱸ ᱟᱵᱚ ᱯᱚᱪᱷᱤᱢ ᱵᱟᱝᱞᱟ ᱨᱮᱫᱚ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱡᱟᱦᱟᱸ ᱢᱮᱱᱟᱜᱼᱟ, ᱚᱱᱟᱜᱮ ᱱᱚᱣᱟ ᱫᱚ ᱧᱮᱞ ᱥᱟᱹᱜᱩᱱᱮᱫ ᱛᱟᱦᱮᱱᱟ, ᱢᱮᱱᱠᱷᱟᱱ ᱛᱟᱞᱟᱨᱮ ᱱᱚᱣᱟ ᱨᱮᱱᱟᱜ ᱠᱟᱹᱢᱤ ᱦᱟᱹᱯᱤᱫ ᱦᱟᱛᱟᱲ ᱟᱠᱟᱱᱟ᱾ ᱟᱥᱚᱜ ᱠᱟᱱᱟ ᱠᱷᱩᱵ ᱩᱥᱟᱹᱨᱟ ᱜᱮ ᱱᱚᱣᱟ ᱨᱮᱭᱟᱜ ᱠᱟᱹᱢᱤ ᱯᱚᱪᱷᱤᱢ ᱵᱟᱝᱞᱟ ᱮᱠᱟᱰᱮᱢᱤ ᱯᱟᱦᱴᱟ ᱠᱷᱚᱱᱟᱜ ᱥᱟᱨᱚᱫᱟ ᱯᱨᱚᱥᱟᱫᱽ ᱠᱤᱥᱠᱩ ᱥᱤᱨᱯᱟᱹ ᱮᱢᱚᱜ ᱠᱟᱱ ᱛᱟᱦᱮᱸᱫ, ᱱᱤᱛᱚᱜ ᱚᱱᱟ ᱴᱟᱭᱤᱢ ᱨᱮ ᱵᱟᱝ ᱧᱟᱢᱚᱜ ᱠᱟᱱᱟ, ᱪᱮᱫᱟᱜ? ᱱᱤᱭᱟᱹ ᱪᱟᱞᱟᱣᱮᱱ ᱥᱮᱨᱢᱟ ᱜᱮ, ᱱᱤᱭᱟᱹ ᱥᱮᱨᱢᱟ ᱜᱮ ᱱᱟᱦᱟᱜ ᱱᱚᱣᱟ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱯᱨᱟᱭᱤᱡᱽ, ᱡᱟᱦᱟᱸ ᱫᱚ ᱩᱭᱦᱟᱹᱨ ᱡᱟᱦᱟᱸ ᱥᱤᱨᱯᱟᱹ, ᱚᱱᱟ ᱫᱚ, ᱦᱮᱸ, ᱵᱟᱝ, ᱵᱟᱝ, ᱚᱱᱟ ᱠᱚᱫᱚ ᱮᱦᱚᱵ ᱟᱠᱟᱱᱟ ᱮᱢ, ᱩᱥᱟᱹᱨᱟ ᱛᱮᱜᱮ ᱮᱢ ᱜᱚᱫᱚᱜᱼᱟ᱾ ᱟᱪᱪᱷᱟ, ᱚᱸᱰᱮ ᱮᱠᱟᱰᱮᱢᱤ ᱨᱮᱫᱚ ᱚᱠᱟ ᱞᱮᱠᱟᱱ ᱦᱚᱲ ᱠᱚ ᱚᱸᱰᱮ ᱢᱮᱱᱟᱜ ᱠᱚᱣᱟ, ᱡᱟᱦᱟᱸᱭ ᱠᱚ ᱮᱠᱟᱰᱮᱢᱤ ᱫᱚ ᱢᱟᱲᱟᱝ ᱡᱟᱦᱟᱸ ᱠᱚᱢᱤᱴᱤ ᱛᱟᱦᱮᱸ ᱞᱮᱱᱟ, ᱚᱱᱟ ᱫᱚ ᱱᱟᱦᱟᱜ ᱨᱟᱹᱯᱩᱫ ᱦᱟᱛᱟᱲ ᱟᱠᱟᱱᱟ᱾ ᱱᱟᱣᱟ ᱠᱟᱨᱛᱮ ᱠᱚᱢᱤᱴᱤ ᱛᱮᱭᱟᱨᱚᱜ ᱠᱟᱱᱟ, ᱚᱱᱟ ᱨᱮᱱᱟᱜ ᱠᱟᱹᱢᱤ ᱦᱚᱨᱟ ᱮᱦᱚᱵ ᱟᱠᱟᱱᱟ᱾ ᱟᱪᱪᱷᱟ, ᱱᱚᱣᱟ ᱨᱮᱜᱮ ᱢᱟᱱᱮ ᱥᱟᱶᱦᱮᱫᱤᱭᱟᱹ ᱠᱚᱠᱚ ᱛᱟᱦᱮᱱᱟ ᱥᱮ ᱮᱴᱟᱜ ᱨᱚᱠᱚᱢ ᱦᱚᱲ ᱠᱚ ᱠᱚᱢᱤᱴᱤ ᱨᱮ ᱫᱚᱦᱚᱭᱮᱫ ᱠᱚᱣᱟ? ᱪᱮᱫ, ᱪᱤᱞᱤ ᱠᱚ, ᱪᱤᱞᱤ ᱠᱚ? ᱚᱸᱰᱮ ᱠᱤ ᱥᱟᱶᱦᱮᱫᱤᱭᱟᱹ ᱠᱚ ᱢᱮᱱᱟᱜ ᱠᱚᱜᱮᱭᱟ? ᱦᱮᱸ, ᱦᱮᱸ, ᱥᱟᱶᱦᱮᱫ ᱠᱚᱠᱚ ᱛᱟᱦᱮᱱᱟᱠᱚ ᱱᱤᱭᱟᱹ ᱫᱷᱟᱣ, ᱡᱟᱦᱟᱸ ᱠᱚᱢᱤᱴᱤ ᱛᱮᱭᱟᱨᱚᱜ ᱠᱟᱱᱟ, ᱡᱟᱦᱟᱸ ᱤᱧ ᱡᱟᱦᱟᱸ ᱠᱷᱚᱵᱚᱨᱤᱧ ᱧᱟᱢ ᱟᱠᱟᱫᱟ, ᱮᱵᱚᱝ ᱥᱚᱨᱠᱟᱨ ᱯᱟᱦᱴᱟ ᱠᱷᱚᱱ ᱚᱱᱟ ᱠᱟᱹᱢᱤ ᱜᱮ ᱮᱦᱚᱵ ᱟᱠᱟᱱᱟ᱾ ᱟᱞᱮ ᱞᱮ ᱧᱮᱞ ᱮᱫᱟ ᱵᱟᱝᱞᱟ ᱯᱟᱹᱨᱥᱤ ᱛᱮ ᱵᱟᱝᱢᱟ ᱮᱠᱟᱰᱮᱢᱤ ᱯᱟᱦᱴᱟ ᱠᱷᱚᱱ ᱡᱟᱦᱟᱸ ᱥᱟᱶᱦᱮᱫ ᱨᱮᱱᱟᱜ ᱟᱹᱰᱤ ᱯᱨᱳᱜᱨᱟᱢ ᱠᱚ ᱦᱩᱭᱩᱜ ᱠᱟᱱᱟ, ᱢᱮᱱᱠᱷᱟᱱ ᱥᱟᱱᱛᱟᱞᱤ ᱥᱟᱦᱤᱛᱛᱚ ᱮᱠᱟᱰᱮᱢᱤ ᱛᱮ ᱢᱮᱱᱟᱜ ᱠᱟᱫᱟ, ᱱᱚᱰᱮ ᱠᱷᱚᱱ ᱫᱚ ᱚᱱᱠᱟᱱ ᱯᱨᱳᱜᱨᱟᱢ ᱪᱮᱫᱟᱜ ᱵᱟᱝ ᱦᱩᱭᱩᱜ ᱠᱟᱱᱟ? ᱱᱚᱣᱟ ᱫᱚ ᱱᱤᱭᱟᱹ ᱛᱮᱭᱟᱨ ᱫᱟᱲᱮ ᱞᱮᱱᱠᱷᱟᱱ ᱜᱮ ᱦᱚᱭᱛᱳ ᱩᱥᱟᱹᱨᱟ ᱛᱮᱜᱮ ᱦᱩᱭᱩᱜᱼᱟ᱾ ᱥᱟᱱᱛᱟᱞᱤ ᱮᱠᱟᱰᱮᱢᱤ ᱩᱥᱟᱹᱨᱟ ᱛᱮ ᱡᱟᱦᱟᱸ ᱠᱚᱢᱤᱴᱤ ᱛᱮᱭᱟᱨ ᱡᱩᱛ ᱞᱮᱱᱠᱷᱟᱱ ᱜᱮ ᱡᱟᱹᱱᱤᱡ ᱠᱷᱟᱱ ᱩᱥᱟᱹᱨᱟ ᱛᱮ ᱱᱚᱣᱟ ᱯᱨᱳᱜᱨᱟᱢ ᱠᱚ ᱦᱩᱭ ᱜᱚᱫᱚᱜᱼᱟ᱾ ᱜᱚᱢᱠᱮ, ᱟᱞᱮ ᱞᱮ ᱵᱟᱲᱟᱭᱟ ᱡᱮ ᱱᱚᱜᱼᱚᱭ ᱡᱮ ᱟᱹᱫᱤᱵᱟᱹᱥᱤ ᱠᱚ ᱵᱤᱨ ᱵᱩᱨᱩ ᱠᱷᱚᱱ ᱠᱚ ᱩᱪᱪᱷᱮᱫᱚᱜ ᱠᱟᱱᱟ ᱠᱚ, ᱦᱮᱸ, ᱛᱟᱨᱯᱚᱨᱮ ᱦᱩᱭᱩᱜ ᱠᱟᱱᱟ ᱚᱡᱳᱫᱽᱫᱷᱟ ᱵᱩᱨᱩ ᱨᱮ ᱴᱷᱩᱲᱜᱟᱹ ᱯᱨᱚᱠᱚᱞᱯᱚ ᱦᱩᱭᱩᱜ ᱠᱟᱱᱟ, ᱚᱸᱰᱮ ᱠᱷᱚᱱ ᱟᱫᱚ ᱵᱤᱨ ᱵᱩᱨᱩ ᱢᱟᱞᱚᱴᱚᱜ ᱠᱟᱱᱟ, ᱟᱹᱫᱤᱵᱟᱹᱥᱤ ᱠᱚ ᱩᱪᱪᱷᱮᱫᱚᱜ ᱠᱟᱱᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭ ᱛᱟᱵᱚᱱᱟ? ᱧᱮᱞ ᱢᱮ, ᱴᱩᱲᱜᱟᱹ ᱯᱨᱚᱡᱮᱠᱴ ᱫᱚ ᱛᱮᱦᱮᱧ ᱨᱮ ᱟᱹᱰᱤ ᱢᱟᱨᱮ ᱯᱨᱚᱡᱮᱠᱴ ᱠᱟᱱᱟ᱾ 1984-85 ᱥᱟᱞ ᱥᱮᱱ ᱨᱮᱜᱮ ᱯᱚᱪᱷᱤᱢ ᱵᱟᱝᱞᱟ ᱨᱤᱱᱤᱡ ᱡᱟᱦᱟᱸᱭ ᱥᱚᱨᱠᱟᱨ, ᱮᱱᱛᱮᱫ ᱩᱱ ᱫᱚ ᱵᱟᱢᱯᱷᱨᱚᱱᱴ ᱥᱚᱨᱠᱟᱨᱮ ᱛᱟᱦᱮᱸ ᱞᱮᱱᱟ, ᱩᱱ ᱨᱮᱭᱟᱜ ᱯᱨᱚᱡᱮᱠᱴ ᱠᱟᱱᱟ᱾ ᱛᱚ ᱩᱱ ᱚᱠᱛᱚ ᱠᱷᱚᱱ ᱡᱟᱦᱟᱸ ᱠᱟᱹᱢᱤ ᱦᱚᱨᱟ ᱡᱮ ᱥᱟᱵ ᱞᱮᱫ ᱛᱟᱦᱮᱱᱟ, ᱱᱤᱛᱚᱜ ᱦᱚᱸ ᱚᱱᱟ ᱫᱚ ᱟᱵᱚ ᱟᱹᱫᱤᱵᱟᱹᱥᱤ ᱦᱚᱲ ᱠᱚᱠᱚ ᱨᱩᱠᱷᱤᱭᱟᱹ ᱫᱟᱨᱟᱢ ᱟᱠᱟᱫᱟ᱾ ᱟᱨ ᱯᱚᱪᱷᱤᱢ ᱵᱟᱝᱞᱟ ᱥᱚᱨᱠᱟᱨᱤᱡ ᱡᱟᱦᱟᱸᱭ ᱢᱟᱱᱚᱛᱤᱭᱟᱹ ᱢᱩᱠᱷᱭᱚᱢᱚᱱᱛᱨᱤ ᱠᱟᱱᱟᱭ ᱢᱚᱢᱚᱛᱟ ᱵᱟᱱᱟᱨᱡᱤ, ᱩᱱᱤ ᱯᱚᱨᱤᱥᱠᱟᱨᱮ ᱞᱟᱹᱭ ᱠᱟᱫᱟ ᱡᱮ ᱡᱟᱦᱟᱸᱭ ᱜᱮ ᱡᱟᱦᱟᱸᱭ ᱡᱟᱭᱜᱟ ᱠᱷᱚᱱ ᱟᱹᱫᱤᱵᱟᱹᱥᱤ ᱠᱚ ᱵᱟᱠᱚ ᱨᱮᱵᱮᱱ ᱠᱷᱟᱱ ᱡᱳᱨ ᱛᱮᱫᱚ ᱵᱟᱭ ᱚᱪᱚᱜ ᱠᱚᱣᱟ᱾ ᱡᱟᱦᱟᱸ ᱠᱷᱟᱹᱛᱤᱨ ᱜᱮ ᱴᱩᱲᱜᱟ ᱯᱨᱚᱡᱮᱠᱴ ᱨᱮᱫᱚ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱠᱷᱚᱱ ᱡᱳᱨ ᱡᱩᱞᱩᱢ ᱟᱛᱮᱫ ᱠᱳᱱᱳ ᱠᱟᱹᱢᱤ ᱦᱚᱨᱟ ᱫᱚ ᱵᱟᱝ ᱦᱩᱭᱩᱜ ᱠᱟᱱᱟ᱾ ᱠᱚᱭᱞᱟ ᱠᱷᱟᱫᱟᱱ ᱦᱩᱭᱩᱜ ᱠᱟᱱᱟ, ᱚᱸᱰᱮ ᱠᱷᱚᱱ ᱫᱚ ᱟᱹᱰᱤ ᱜᱟᱱ ᱟᱹᱫᱤᱵᱟᱹᱥᱤ ᱠᱚ ᱩᱪᱪᱷᱮᱫᱚᱜ, ᱱᱚᱣᱟ ᱤᱫᱤ ᱠᱟᱛᱮ ᱪᱮᱫ ᱮᱢ ᱞᱟᱹᱭ ᱛᱟᱵᱚᱱᱟ? ᱫᱮᱣᱡᱟ ᱯᱟᱪᱟᱢᱤ ᱨᱮᱱᱟᱜ ᱡᱟᱦᱟᱸ ᱠᱟᱛᱷᱟ, ᱚᱱᱟ ᱫᱚ ᱥᱚᱨᱠᱟᱨᱟᱜ ᱯᱨᱚᱡᱮᱠᱴ, ᱱᱚᱣᱟ ᱱᱤ ᱵᱚᱨᱛᱚᱢᱟᱱ ᱱᱩᱭ ᱥᱚᱨᱠᱟᱨᱟᱜ ᱜᱮ ᱯᱨᱚᱡᱮᱠᱴ ᱠᱟᱱᱟ᱾ ᱟᱫᱚ ᱩᱱᱤ ᱦᱚᱸᱭ ᱞᱟᱹᱭ ᱠᱟᱫᱟ ᱡᱮ ᱡᱩᱫᱤ ᱚᱸᱰᱮᱱ ᱠᱚ ᱞᱳᱠᱟᱞ ᱟᱹᱫᱤᱵᱟᱹᱥᱤ ᱠᱚ ᱨᱮᱵᱮᱱᱟ, ᱛᱚᱵᱮᱱᱟᱝ ᱯᱨᱚᱡᱮᱠᱴ ᱦᱩᱭᱩᱜᱼᱟ᱾ ᱛᱚᱵᱮ ᱟᱵᱚ ᱵᱚᱱ ᱧᱮᱞ ᱟᱠᱟᱫᱟ, ᱱᱤᱛᱚᱜ ᱡᱟᱦᱟᱸ ᱛᱤᱱᱟᱹᱜ ᱚᱸᱰᱮᱱᱟᱜ ᱥᱳᱥᱟᱞ ᱢᱤᱰᱤᱭᱟ ᱠᱚ ᱢᱮᱱᱟᱜᱼᱟ, ᱟᱹᱰᱤ ᱨᱚᱠᱚᱢᱟᱜ ᱱᱤᱭᱩᱡᱽ ᱯᱮᱯᱟᱨ ᱠᱚ ᱡᱟᱦᱟᱸ ᱢᱮᱱᱟᱜᱼᱟ, ᱚᱱᱟᱨᱮ ᱱᱤᱭᱟᱹ ᱜᱮ ᱩᱪᱷᱟᱹᱱ ᱟᱠᱟᱱᱟ ᱡᱮ ᱚᱸᱰᱮᱱ ᱠᱚ ᱦᱚᱲ ᱠᱚ ᱜᱚᱲᱚ ᱟᱠᱟᱱᱟ ᱚᱱᱟ ᱯᱨᱚᱡᱮᱠᱴ ᱨᱮ, ᱡᱟᱦᱟᱸ ᱠᱷᱟᱹᱛᱤᱨ ᱜᱮ ᱯᱨᱚᱡᱮᱠᱴ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱟᱨ ᱯᱨᱚᱡᱮᱠᱴ ᱡᱩᱫᱤ ᱵᱟᱝ ᱜᱚᱲᱚ ᱟᱠᱟᱱᱟ, ᱛᱟᱦᱚᱞᱮ ᱚᱸᱰᱮᱱ ᱠᱚ ᱦᱚᱲ ᱛᱚ ᱟᱱᱫᱳᱞᱚᱱ ᱟᱠᱚ, ᱞᱟᱲᱟᱣ ᱨᱮ ᱢᱮᱱᱟᱜ ᱠᱚᱣᱟ, ᱚᱱᱟ ᱛᱚ ᱪᱤᱠᱟᱹ ᱛᱮ ᱟᱵᱚ ᱵᱚᱱ ᱧᱮᱞ ᱮᱫᱟ? ᱡᱟᱦᱟᱸ ᱡᱟᱭᱜᱟ ᱨᱮ ᱵᱤᱨᱳᱫᱷ ᱪᱟᱞᱟᱜ ᱠᱟᱱᱟ, ᱚᱸᱰᱮ ᱫᱚ ᱯᱨᱚᱡᱮᱠᱴ ᱵᱟᱭ ᱦᱩᱭᱩᱜ ᱠᱟᱱᱟ, ᱢᱮᱱᱠᱷᱟᱱ ᱡᱟᱦᱟᱸ ᱨᱮᱠᱚ ᱜᱚᱲᱚ ᱟᱠᱟᱱᱟ, ᱚᱸᱰᱮ ᱫᱚ ᱯᱨᱚᱡᱮᱠᱴ ᱪᱟᱞᱟᱜ ᱠᱟᱱᱟ᱾ ᱟᱪᱪᱷᱟ ᱜᱚᱢᱠᱮ, ᱞᱟᱹᱭ ᱢᱮ, ᱟᱨ ᱟᱹᱫᱤᱵᱟᱹᱥᱤ ᱠᱚ ᱞᱟᱹᱜᱤᱫ ᱟᱨ ᱪᱮᱫ ᱩᱱᱱᱚᱛᱤ, ᱩᱛᱱᱟᱹᱣ ᱨᱮᱱᱟᱜ ᱠᱟᱹᱢᱤ ᱦᱚᱨᱟ ᱯᱮ ᱥᱟᱵ ᱟᱠᱟᱫ ᱛᱟᱵᱚᱱᱟ ᱟᱯᱮ ᱥᱚᱨᱠᱟᱨ ᱯᱟᱦᱴᱟ ᱠᱷᱚᱱᱟᱜ ᱥᱮ ᱟᱯᱮᱭᱟᱜ ᱩᱛᱱᱟᱹᱣ ᱜᱟᱶᱛᱟ ᱯᱟᱦᱴᱟ ᱠᱷᱚᱱᱟᱜ? ᱱᱤᱭᱟᱹ ᱯᱟᱦᱴᱟ ᱫᱚ, ᱱᱤᱭᱟᱹ ᱚᱠᱛᱚ ᱫᱚ ᱯᱚᱪᱷᱤᱢ ᱵᱟᱝᱞᱟ ᱥᱚᱨᱠᱟᱨ ᱠᱷᱚᱱ ᱟᱹᱫᱤᱵᱟᱹᱥᱤ ᱞᱟᱜᱟᱫ ᱡᱟᱦᱟᱸ ᱵᱷᱟᱹᱞᱟᱹᱭ ᱠᱟᱹᱢᱤ ᱠᱚ ᱪᱟᱞᱟᱜ ᱠᱟᱱᱟ, ᱚᱱᱟ ᱠᱚᱜᱮ ᱪᱟᱞᱟᱜ ᱠᱟᱱᱟ, ᱡᱟᱦᱟᱸ ᱫᱚ ᱟᱵᱚ ᱵᱚᱱ ᱧᱮᱞ ᱧᱟᱢ ᱮᱫᱟ ᱡᱮ ᱯᱚᱪᱷᱤᱢ ᱵᱚᱝᱜᱚ ᱡᱟᱦᱟᱸ ᱟᱹᱫᱤᱵᱟᱹᱥᱤ ᱩᱱᱱᱚᱭᱚᱱ ᱫᱚᱯᱛᱚᱨ ᱢᱮᱱᱟᱜᱼᱟ, ᱛᱟᱨᱯᱚᱨ ᱯᱚᱪᱷᱤᱢ ᱵᱟᱝᱞᱟ ᱥᱚᱨᱠᱟᱨᱟᱜ ᱮᱴᱟᱜ ᱛᱷᱚᱠ ᱨᱮᱭᱟᱜ ᱡᱟᱦᱟᱸ ᱠᱟᱹᱢᱤ ᱠᱚ ᱡᱮᱞᱮᱠᱟ ᱪᱟᱞᱟᱜ ᱠᱟᱱᱟ, ᱚᱱᱠᱟ ᱜᱮ ᱪᱟᱞᱟᱜ ᱠᱟᱱᱟ᱾ ᱟᱹᱫᱤᱵᱟᱹᱥᱤ ᱥᱮ ᱥᱟᱱᱛᱟᱲ ᱠᱚ ᱠᱷᱚᱡᱚᱜ ᱠᱟᱱᱟ, ᱢᱟᱱᱮ ᱟᱨᱦᱚᱸ ᱚᱞ ᱪᱤᱠᱤ ᱨᱮᱱᱟᱜ ᱥᱠᱩᱞ, ᱟᱨᱦᱚᱸ ᱥᱟᱱᱛᱟᱲᱤ ᱥᱠᱩᱞ, ᱛᱮᱦᱮᱧ ᱠᱤᱱᱛᱩ ᱥᱟᱱᱛᱟᱲᱤ ᱥᱠᱩᱞ ᱞᱮᱠᱷᱟ ᱥᱩᱢᱩᱝ ᱜᱮ ᱛᱟᱵᱚᱱᱟ, ᱚᱱᱟ ᱤᱫᱤ ᱠᱟᱛᱮ? ᱦᱮᱸ, ᱱᱚᱣᱟ ᱫᱚ ᱥᱚᱨᱠᱟᱨ ᱦᱚᱸᱭ ᱞᱟᱹᱭ ᱠᱟᱫᱟ ᱡᱮ ᱪᱟᱞᱟᱣᱮᱱ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱨᱮᱱᱟᱜ ᱢᱤᱴᱤᱝ ᱨᱮᱦᱚᱸᱭ ᱞᱟᱹᱭ ᱠᱟᱫᱟ, ᱟᱨ ᱟᱭᱢᱟ ᱫᱷᱟᱣ ᱵᱚᱱ ᱟᱸᱡᱚᱢ ᱟᱠᱟᱫ ᱜᱮᱭᱟ, ᱥᱚᱨᱠᱟᱨ ᱱᱟᱣᱟ ᱠᱟᱨᱛᱮ ᱟᱨᱦᱚᱸ 500 ᱜᱚᱴᱟᱝ ᱱᱚᱝᱠᱟ ᱜᱮ ᱥᱟᱱᱛᱟᱞᱤ ᱢᱤᱰᱤᱭᱟᱢ ᱚᱞᱪᱤᱠᱤ ᱥᱠᱩᱞᱮ ᱪᱟᱹᱞᱩᱭᱟ᱾ ᱥᱠᱩᱞ ᱠᱚᱨᱮ ᱥᱮ ᱥᱮᱪᱮᱫ ᱵᱤᱨᱫᱟᱹᱜᱟᱲ ᱠᱚᱨᱮ ᱧᱮᱞᱚᱜ ᱠᱟᱱᱟ, ᱚᱸᱰᱮ ᱢᱟᱪᱮᱫ ᱠᱚᱨᱮᱱᱟᱜ ᱢᱤᱫᱴᱤᱡ ᱟᱱᱟᱴ ᱢᱮᱱᱟᱜᱼᱟ᱾ ᱱᱚᱣᱟ ᱟᱱᱟᱴ ᱫᱚ ᱡᱷᱚᱛᱚ ᱛᱷᱚᱠ ᱨᱮᱜᱮ ᱢᱮᱱᱟᱜᱼᱟ, ᱥᱩᱫᱷᱩ ᱥᱟᱱᱛᱟᱞᱤ ᱢᱤᱰᱤᱭᱟᱢ ᱨᱮ ᱢᱮᱱᱟᱜᱼᱟ ᱚᱱᱠᱟ ᱫᱚ ᱵᱟᱝᱟ, ᱵᱟᱝᱞᱟ ᱛᱷᱚᱠ, ᱮᱢᱟᱱ ᱛᱷᱚᱠ, ᱡᱷᱚᱛᱚ ᱛᱷᱚᱠ ᱨᱮᱜᱮ ᱢᱮᱱᱟᱜᱼᱟ ᱱᱚᱣᱟ ᱟᱱᱟᱴ ᱫᱚ᱾ ᱛᱚᱵᱮ ᱥᱚᱨᱠᱟᱨᱮ ᱪᱮᱥᱴᱟᱭᱮᱫᱟ ᱩᱥᱟᱹᱨᱟᱛᱮ ᱱᱚᱣᱟ ᱨᱮᱱᱟᱜ ᱟᱱᱟᱴ ᱥᱚᱞᱦᱮ ᱨᱮᱱᱟᱜ᱾ ᱜᱚᱢᱠᱮ, ᱟᱢᱟᱜ ᱧᱩᱛᱩᱢ? ᱰᱚᱠᱴᱚᱨ ᱥᱤᱵ ᱥᱚᱝᱠᱚᱨ ᱥᱚᱨᱮᱱ᱾ ᱚᱠᱟ ᱯᱚᱫᱽ ᱨᱮ ᱢᱮᱱᱟᱜ ᱢᱮ ᱛᱟᱵᱚᱱᱟ? ᱤᱧ ᱫᱚ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱨᱮᱱ ᱤᱱᱵᱷᱟᱭᱴᱤ ᱢᱮᱢᱵᱟᱨ ᱠᱟᱹᱱᱟᱹᱧ, ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱥᱟᱝᱥᱠᱨᱤᱛᱤᱠ ᱯᱚᱨᱤᱥᱚᱫ᱾ ᱚᱱᱚᱞᱤᱭᱟᱹ ᱦᱮᱞᱢᱮᱞ, ᱟᱭᱥᱣᱟ West Bengal Branch, North Bengal Zone ᱦᱚᱛᱮᱛᱮ ᱯᱟᱨᱚᱢᱮᱱ 18/8/2022 ᱦᱤᱞᱳᱜ ᱩᱛᱛᱚᱨ ᱫᱤᱱᱟᱡᱽᱯᱩᱨ ᱡᱮᱞᱟ ᱨᱮᱱᱟᱜ ᱨᱟᱭᱜᱚᱸᱡᱽ ᱤᱭᱩᱱᱤᱵᱷᱟᱨᱥᱤᱴᱤ ᱯᱨᱤᱭᱚᱨᱚᱧᱡᱚᱱ ᱦᱚᱞ ᱨᱮ ᱢᱤᱫ ᱢᱟᱦᱟᱨᱤ ᱥᱟᱱᱛᱟᱞᱤ ᱚᱱᱚᱞᱤᱭᱟᱹ ᱦᱮᱞᱢᱮᱞ ᱥᱟᱯᱲᱟᱣ ᱦᱩᱭ ᱞᱮᱱᱟ᱾ ᱩᱛᱛᱚᱨ ᱵᱚᱝᱜᱚ ᱨᱮ ᱥᱟᱱᱛᱟᱞᱤ ᱥᱟᱶᱦᱮᱫ ᱪᱚᱨᱪᱟ ᱞᱮᱛᱟᱲ ᱥᱮ ᱥᱟᱨᱥᱟᱣ ᱵᱟᱹᱲᱛᱤ ᱞᱟᱹᱜᱤᱫ 23ᱥᱮ ᱱᱚᱵᱷᱮᱢᱵᱚᱨ 2022 ᱥᱟᱞ ᱨᱮ ᱟᱭᱥᱣᱟ ᱣᱮᱥᱴ ᱵᱮᱝᱜᱚᱞ ᱵᱨᱟᱧᱪ ᱦᱚᱛᱮᱛᱮ ᱩᱛᱛᱚᱨ ᱵᱚᱝᱜᱚ ᱡᱳᱱ ᱵᱮᱨᱮᱫ ᱦᱩᱭ ᱟᱠᱟᱱᱟ᱾ ᱟᱨ ᱚᱱᱟ ᱡᱳᱱ ᱯᱟᱦᱴᱟ ᱠᱷᱚᱱ ᱜᱮ ᱱᱚᱣᱟ ᱦᱮᱞᱢᱮᱞ ᱫᱚ ᱥᱟᱵ ᱥᱟᱯᱲᱟᱣ ᱞᱮᱱᱟ᱾ ᱱᱚᱣᱟ ᱦᱮᱞᱢᱮᱞ ᱨᱮ 150 ᱪᱮᱛᱟᱱ ᱟᱸᱡᱚᱢᱤᱭᱟᱹ ᱥᱮᱴᱮᱨ ᱠᱚ ᱛᱟᱦᱮᱸ ᱠᱟᱱᱟ᱾ ᱱᱚᱣᱟ ᱦᱮᱞᱢᱮᱞ ᱨᱮ ᱩᱛᱛᱚᱨ ᱵᱟᱝᱞᱟ ᱨᱮᱱ ᱢᱟᱨᱮ ᱯᱩᱨᱩᱫᱷᱩᱞ ᱜᱟᱫᱟᱨ ᱚᱱᱚᱞᱤᱭᱟᱹ ᱢᱟᱱᱚᱛᱟᱱ ᱵᱷᱚᱡᱽᱨᱟᱭ ᱦᱮᱢᱵᱽᱨᱚᱢ ᱞᱟᱭᱤᱯᱷ ᱴᱟᱭᱤᱢ ᱮᱪᱤᱵᱷᱢᱮᱱᱴ ᱥᱟᱨᱦᱟᱣᱱᱟ ᱮᱢ ᱪᱟᱞ ᱦᱩᱭ ᱮᱱᱟ᱾ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱟᱭᱥᱣᱟ ᱯᱟᱨᱥᱮᱛ ᱢᱟᱱᱚᱛᱟᱱ ᱞᱚᱠᱠᱷᱚᱱ ᱠᱤᱥᱠᱩ, ᱵᱷᱤᱥᱤ ᱥᱚᱧᱪᱟᱨᱤ ᱨᱚᱭ ᱢᱩᱠᱷᱳᱯᱟᱫᱽᱫᱷᱟᱭ, ᱨᱟᱭᱜᱚᱸᱡᱽ ᱤᱭᱩᱱᱤᱵᱷᱟᱨᱥᱤᱴᱤ᱾ ᱢᱟᱨᱟᱝ ᱯᱮᱲᱟ ᱞᱮᱠᱟᱛᱮ ᱛᱟᱦᱮᱸ ᱠᱟᱱᱟᱭ ᱫᱤᱯᱚᱠ ᱠᱩᱢᱟᱨ ᱨᱚᱭ, ᱰᱤᱱ, ᱨᱟᱭᱜᱚᱸᱡᱽ ᱤᱭᱩᱱᱤᱵᱷᱟᱨᱥᱤᱴᱤ᱾ ᱢᱟᱹᱱᱟᱱ ᱯᱮᱲᱟ ᱞᱮᱠᱟᱛᱮ ᱛᱟᱦᱮᱸ ᱠᱟᱱᱟ ᱠᱚ ᱰᱤᱱ ᱠᱟᱞᱤᱥᱚᱝᱠᱚᱨ ᱛᱮᱣᱟᱨᱤ, ᱰᱚᱠᱴᱚᱨ ᱫᱩᱨᱞᱚᱵᱷ ᱥᱚᱨᱠᱟᱨ, ᱢᱟᱱᱚᱥ ᱱᱚᱥᱠᱚᱨ, ᱥᱩᱵᱨᱚᱛᱚ ᱵᱟᱥᱠᱮ, ᱯᱨᱚᱯᱷᱮᱥᱚᱨ ᱨᱚᱛᱚᱱ ᱢᱩᱨᱢᱩ, ᱪᱷᱳᱴᱨᱟᱭ ᱴᱩᱰᱩ, ᱥᱟᱱᱛᱟᱞᱤ ᱨᱟᱭᱴᱟᱨ, ᱰᱚᱠᱴᱚᱨ ᱵᱟᱵᱩᱞᱟᱞ ᱴᱩᱰᱩ, ᱦᱩᱯᱮᱱ ᱦᱮᱢᱵᱨᱚᱢ, ᱥᱚᱯᱚᱱ ᱢᱩᱨᱢᱩ, ᱠᱨᱤᱥᱱᱚᱯᱚᱫᱚ ᱠᱤᱥᱠᱩ, ᱜᱳᱯᱟᱞ ᱢᱩᱨᱢᱩ, ᱴᱤᱥᱤ ᱵᱟᱥᱠᱮ, ᱫᱤᱡᱚᱯᱚᱫᱚ ᱦᱟᱸᱥᱫᱟ᱾ ᱜᱟᱞᱚᱪᱤᱭᱟᱹ ᱞᱮᱠᱟᱛᱮ ᱜᱩᱯᱤᱞᱟᱞ ᱦᱟᱸᱥᱫᱟ, ᱚᱧᱡᱚᱞᱤ ᱠᱤᱥᱠᱩ, ᱞᱚᱠᱠᱷᱤᱱᱟᱨᱟᱭᱚᱱ ᱦᱟᱸᱥᱫᱟ, ᱯᱨᱚᱯᱷᱮᱥᱚᱨ ᱵᱳᱭᱫᱚᱱᱟᱛᱷ ᱦᱟᱸᱥᱫᱟ᱾ ᱱᱚᱣᱟ ᱫᱟᱢᱟᱱ ᱠᱟᱹᱢᱤ ᱦᱚᱨᱟ ᱨᱮ ᱨᱟᱭᱜᱚᱸᱡᱽ ᱤᱭᱩᱱᱤᱵᱷᱟᱨᱥᱤᱴᱤ ᱨᱮ ᱟᱹᱰᱤ ᱞᱚᱜᱚᱱ ᱜᱮ ᱥᱟᱱᱛᱟᱞᱤ ᱰᱤᱯᱞᱳᱢᱟ ᱟᱨ ᱥᱟᱱᱛᱟᱞᱤ ᱵᱤᱵᱷᱟᱜᱽ ᱡᱷᱤᱡ ᱨᱮᱭᱟᱜ ᱠᱩᱨᱩᱢᱩᱴᱩᱭᱟᱭ ᱢᱮᱱᱛᱮ ᱵᱷᱤᱥᱤ ᱢᱮᱰᱟᱢ ᱞᱟᱹᱭ ᱥᱚᱫᱚᱨ ᱠᱮᱫᱟᱭ᱾ ᱟᱭᱥᱣᱟ ᱯᱟᱦᱴᱟ ᱠᱷᱚᱱ ᱚᱯᱷᱤᱥᱤᱭᱟᱞᱤ ᱢᱮᱢᱳᱨᱮᱱᱰᱟᱢ ᱦᱚᱸ ᱮᱢ ᱪᱟᱞ ᱦᱩᱭ ᱮᱱᱟ᱾ ᱱᱚᱣᱟ ᱦᱮᱞᱢᱮᱞ ᱨᱮ ᱟᱭᱥᱣᱟ ᱩᱛᱛᱚᱨ ᱵᱚᱝᱜᱚ ᱨᱮᱱᱟᱜ ᱡᱳᱱᱟᱞ ᱠᱚᱢᱤᱴᱤ ᱟᱹᱨᱩ ᱯᱷᱮᱨᱟᱣ ᱦᱩᱭ ᱮᱱᱟ᱾ ᱮᱰᱵᱷᱟᱭᱡᱚᱨᱤ ᱞᱮᱠᱟᱛᱮ ᱢᱮᱱᱟᱜ ᱠᱚᱣᱟ ᱢᱤᱥᱴᱟᱨ ᱵᱷᱳᱡᱽᱨᱟᱭ ᱦᱮᱢᱵᱨᱚᱢ, ᱢᱤᱥᱴᱟᱨ ᱫᱤᱞᱤᱯ ᱢᱟᱱᱰᱤ, ᱢᱤᱥᱴᱟᱨ ᱜᱳᱯᱤᱞᱟᱞ ᱦᱟᱸᱥᱫᱟ, ᱯᱨᱮᱥᱤᱰᱮᱱᱴ ᱢᱤᱥᱴᱟᱨ ᱢᱩᱪᱤᱭᱟ ᱦᱟᱸᱥᱫᱟ, ᱵᱷᱟᱭᱤᱥ ᱯᱨᱮᱥᱤᱰᱮᱱᱴ ᱢᱤᱥᱴᱟᱨ ᱦᱩᱯᱮᱱ ᱦᱮᱢᱵᱨᱚᱢ, ᱵᱷᱟᱭᱤᱥ ᱯᱨᱮᱥᱤᱰᱮᱱᱴ ᱢᱤᱥᱴᱟᱨ ᱛᱟᱞᱩ ᱵᱮᱥᱨᱟ, ᱥᱮᱠᱨᱮᱴᱟᱨᱤ ᱢᱤᱥᱴᱟᱨ ᱫᱤᱞᱤᱯ ᱠᱤᱥᱠᱩ, ᱮᱥᱤᱥᱴᱮᱱᱴ ᱥᱮᱠᱨᱮᱴᱟᱨᱤ ᱢᱤᱥᱴᱟᱨ ᱨᱟᱡᱮᱱ ᱦᱟᱸᱥᱫᱟ, ᱮᱥᱤᱥᱴᱮᱱᱴ ᱥᱮᱠᱨᱮᱴᱟᱨᱤ ᱢᱤᱥᱴᱟᱨ ᱥᱩᱵᱳᱫᱷ ᱢᱟᱨᱰᱤ, ᱴᱨᱮᱡᱟᱨᱟᱨ ᱢᱤᱥᱴᱟᱨ ᱠᱷᱮᱞᱟᱨᱟᱢ ᱢᱩᱨᱢᱩ, ᱢᱮᱢᱵᱟᱨ ᱢᱤᱥᱴᱟᱨ ᱨᱚᱢᱮᱥ ᱢᱩᱨᱢᱩ, ᱢᱮᱢᱵᱟᱨ ᱢᱤᱥᱴᱟᱨ ᱫᱩᱨᱜᱟᱫᱟᱥ ᱠᱤᱥᱠᱩ, ᱢᱮᱢᱵᱟᱨ ᱢᱤᱥᱴᱟᱨ ᱠᱟᱱᱩ ᱢᱟᱨᱰᱤ, ᱢᱮᱢᱵᱟᱨ ᱢᱤᱥᱮᱥ ᱢᱚᱫᱷᱩᱢᱤᱛᱟ ᱢᱟᱨᱰᱤ᱾ ᱞᱟᱝᱛᱤᱛᱤ ᱠᱤᱥᱠᱩ, ᱥᱩᱨᱚᱡᱽᱢᱩᱱᱤ ᱢᱩᱨᱢᱩ ᱟᱨ ᱥᱟᱶᱛᱮᱱ ᱠᱚᱣᱟᱜ ᱜᱟᱫᱮᱞ ᱨᱟᱦᱟᱛᱮ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ ᱥᱮᱨᱮᱧ ᱛᱟᱞᱟᱛᱮ ᱟᱠᱷᱲᱟ ᱩᱰᱷᱟᱹᱣ ᱥᱟᱹᱨᱤ ᱞᱮᱱᱟ᱾ ᱥᱮᱨᱮᱧ ᱥᱤᱠᱟᱹᱨᱤᱭᱟᱹ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱩᱨᱥᱤᱫᱟᱵᱟᱫᱽ ᱠᱷᱚᱱ ᱥᱤᱵᱟᱱᱤ ᱢᱩᱨᱢᱩ, ᱥᱮᱢᱚᱞ ᱢᱟᱨᱰᱤ, ᱨᱟᱫᱷᱤᱠᱟ ᱢᱩᱨᱢᱩ, ᱫᱚᱠᱠᱷᱤᱱ ᱫᱤᱱᱟᱡᱽᱯᱩᱨ ᱠᱷᱚᱱ ᱢᱚᱞᱞᱤᱠᱟ ᱢᱟᱨᱰᱤ ᱟᱨ ᱢᱟᱫᱷᱚᱵᱤ ᱢᱟᱨᱰᱤ᱾ মোটিভেট করা উচিত এবং এটাকে আরও সমৃদ্ধি পাক, সেটার চেষ্টা করা উচিত। তার জন্যেই এই সেমিনার। তো আমার সাথে সাঁওতালি ভাষার তো সেই অর্থে সম্পর্ক নেই। ইনফ্যাক্ট, বুঝতেই পারছেন, ইংরেজিতে পড়াশোনা করা এবং এমএ ক্লাস, পিএইচডি ক্লাস সবই ওরকম ইয়েতে। কিন্তু আমি সত্যি কথা বলছি, আমি নর্থ বেঙ্গল ইউনিভার্সিটিতে 33 বছর অধ্যাপনা করেছি, তারপরে আমি ভাইস চ্যান্সেলর হয়েছি। কিন্তু এই রায়গঞ্জ ইউনিভার্সিটিতে আসার পরে যে আঞ্চলিক এই ইন্ডিজিনাস ল্যাঙ্গুয়েজেসগুলো নিয়ে যে চর্চা হয় এখানে, সেটা দেখে আমি রিয়েলি খুব, মানে কী বলবো, খুব ইন্সপিরেশন পেয়েছি একটা। ইনফ্যাক্ট আমি এখানে আমাদের প্রফেসর রয় বলেছেন কিনা জানি না, সেটা হচ্ছে রাজবংশী ভাষায় আমরা একটা সার্টিফিকেট কোর্স খুলছি। ইনফ্যাক্ট আমি প্রফেসর রয়কে বললাম যে I am interested, কারণ এখানে তো কোনো বয়সের কোনো ব্যাপার নেই। একটা ল্যাঙ্গুয়েজ বা পড়াশোনা করতে গেলে কোনো বয়স লাগে না, যদি তুমি জানার কোনো ইচ্ছে থাকে। The quest for knowledge never ends, এটা ইংরেজিতে আমরা বলি। তো সেটাতে আমি ইনফ্যাক্ট প্রফেসর রয়কে বলছিলাম যে can I get into the certificate course as a student? তো সেটা বলতে গিয়ে তখন আমরা এটাও ডিসকাশন করলাম যে রাজবংশী ভাষার সাথে সাথে আমরা সাঁওতালি ভাষাটাকে কেন করব না, এবং সেটাকে আমরা চেষ্টা করছি। কালকে ডক্টর তালু মিশ্রার সাথে কথা হচ্ছিল যে আমরা প্রথমে ভাবলাম সার্টিফিকেট কোর্স, তারপরে ভাবলাম ডিপ্লোমা, তারপরে ভাবলাম যে যদি আমাদের রিসোর্স পার্সনসরা থাকে যারা পড়াতে পারবে, তাহলে আমাদের ডিপার্টমেন্টও কেন খুলতে পারবো না, সেটা আমরা খোলার চেষ্টা করব। সুতরাং আগে হয়তো আমাদের ডিপ্লোমা বা ওরকমভাবে শুরু করতে হবে এবং নানান জায়গা থেকে যারা পড়তে আসে, স্পেশালি উত্তরবঙ্গ থেকে যে সাঁওতালি ভাষা নিয়ে যারা যারা চর্চা করেন এবং পড়াশোনা করেন এবং তাদের সে পুরুলিয়াতে যেতে হয়, আমরা তাদের জন্য এটাকে একটু সুবিধে করার জন্য আমাদের অন্তত রায়গঞ্জ ইউনিভার্সিটিতে আমরা কোনো একটা কোর্স আমরা এখানে চালু করব, যাতে করে তারা এখানে এসে করতে পারে। তো তো সাঁওতালি ভাষা সম্বন্ধে তো উনি প্রফেসর রয়, he is an exponent on this, so আমি সেটা নিয়ে আমি আলোচনা করছি না। আমি শুধু কয়েকটা কথা বলবো। আমি বেশিরভাগ সময় আমার খুব পার্সোনাল অ্যানেকডোটস দিয়ে থাকি, যে আমার সাথে সাঁওতালি ভাষার আমি কোথায় কোথায় আমি জানতে পেরেছি এবং কোথায়। একটা তো বললেন। ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾